ᱵᱟᱵᱟ ᱛᱤᱞᱠᱟᱹ ᱢᱟᱹᱡᱷᱤᱭᱟᱜ ᱡᱚᱱᱚᱢ ᱢᱟᱦᱟ ᱢᱟᱱᱟᱣ ᱵᱟᱠᱷᱨᱟ ᱨᱮ ᱦᱮᱡ ᱥᱮᱴᱮᱨ ᱟᱠᱟᱱ ᱡᱚᱛᱚ ᱜᱚ ᱵᱟᱵᱟ ᱵᱚᱭᱦᱟ ᱢᱤᱥᱤ ᱠᱚ, ᱱᱚᱣᱟ ᱟᱛᱳ ᱨᱮᱱ ᱢᱟᱹᱡᱷᱤ ᱱᱟᱭᱠᱮ, ᱡᱚᱜᱽ ᱢᱟᱹᱡᱷᱤ, ᱜᱚᱰᱮᱛ, ᱯᱟᱨᱟᱱᱤᱠ ᱟᱨ ᱢᱟᱹᱱ ᱢᱟᱹᱪᱤ ᱥᱮᱫ ᱫᱩᱲᱩᱵ ᱟᱠᱟᱱ ᱢᱟᱨᱟᱝ ᱯᱮᱲᱟ ᱞᱮᱠᱟᱛᱮ ᱢᱟᱱᱚᱛᱟᱱ ᱜᱚᱢᱠᱮ ᱫᱮᱵᱽᱱᱟᱨᱟᱭᱚᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ, ᱥᱚᱧᱪᱟᱞᱚᱱ ᱠᱚᱨᱛᱟ ᱵᱟᱹᱵᱩ ᱵᱤᱨᱮᱱᱫᱨᱚ ᱦᱮᱢᱵᱨᱚᱢ, ᱵᱟᱹᱵᱩ ᱵᱤᱡᱚᱭ ᱴᱩᱰᱩ, ᱞᱚᱞᱤᱛᱟ ᱥᱚᱨᱮᱱ ᱟᱨ ᱪᱷᱟᱛᱨᱚ ᱥᱚᱝᱜᱷ ᱨᱮᱱ ᱡᱚᱛᱚᱱᱟ ᱯᱚᱫᱟᱫᱷᱤᱠᱟᱨᱤ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾ ᱵᱟᱵᱟ ᱛᱤᱞᱠᱟᱹ ᱢᱟᱹᱡᱷᱤ, ᱞᱟᱜᱽᱵᱷᱟᱜᱽ ᱱᱩᱭᱟᱜ ᱡᱤᱣᱱᱤ ᱫᱚᱵᱚᱱ ᱟᱸᱡᱚᱢ ᱠᱮᱫ ᱜᱮᱭᱟ᱾ ᱠᱟᱛᱷᱟ ᱦᱩᱭᱩᱜ ᱠᱟᱱᱟ ᱡᱮ ᱢᱟᱱᱟᱣ ᱟᱵᱚ ᱪᱮᱫᱟᱜ? ᱟᱵᱚᱨᱮᱱ ᱦᱚᱸᱛᱚ ᱵᱟᱵᱟ ᱠᱚᱠᱚ ᱛᱟᱦᱮᱸ ᱠᱟᱱᱟ, ᱟᱵᱚᱨᱮᱱ ᱦᱟᱲᱟᱢ ᱵᱟᱵᱟ ᱠᱚᱠᱚ ᱛᱟᱦᱮᱸ ᱠᱟᱱᱟ, ᱢᱮᱱᱠᱷᱟᱱ ᱱᱩᱭᱟᱜ ᱜᱮ ᱪᱮᱫᱟᱜ? ᱪᱮᱫᱟᱜ ᱥᱮ ᱱᱩᱭ ᱫᱚ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱫᱷᱚᱨᱚᱢ ᱞᱟᱹᱜᱤᱫ ᱡᱤᱣᱤᱭᱮ ᱟᱞᱟᱭ ᱞᱮᱫᱼᱟ᱾ ᱟᱨ ᱠᱟᱛᱷᱟ ᱨᱮᱠᱚ ᱢᱮᱱ ᱟᱠᱟᱫᱼᱟ, ᱡᱟᱦᱟᱸᱭ ᱥᱚᱢᱟᱡᱽ ᱡᱩᱫᱤ ᱟᱥᱛᱟᱯᱤᱛᱚᱜ ᱥᱟᱱᱟᱭᱮᱫ ᱢᱮᱭᱟ, ᱛᱚ ᱟᱢ ᱨᱮᱱ ᱢᱟᱦᱟᱯᱩᱨᱩᱥ ᱟᱥᱛᱟᱯᱤᱛ ᱠᱚᱢ, ᱟᱨ ᱵᱟᱝᱠᱷᱟᱱ ᱫᱷᱤᱱᱟᱹᱝ ᱫᱤᱱ ᱟᱢ ᱫᱚᱢ ᱟᱫᱚᱜ ᱜᱮᱭᱟ᱾ ᱵᱟᱵᱟ ᱛᱤᱞᱠᱟᱹ ᱢᱟᱹᱡᱷᱤᱭᱟᱜ ᱯᱚᱛᱚᱵ ᱚᱞ ᱟᱠᱟᱫᱟᱭ ᱩᱲᱤᱥᱥᱟ ᱨᱮᱱ ᱢᱤᱫᱴᱮᱱ ᱡᱟᱭᱨᱟᱢ ᱴᱩᱰᱩ ᱧᱩᱛᱩᱢᱟᱱᱤᱡ ᱚᱱᱚᱞᱤᱭᱟᱹ᱾ ᱩᱱᱤ ᱚᱞ ᱧᱟᱢ ᱠᱮᱜᱼᱟᱭ, ᱚᱞ ᱛᱤᱭᱳᱜ ᱟᱠᱟᱫᱟᱭ ᱢᱤᱫᱴᱮᱱ ᱯᱚᱛᱚᱵ ᱨᱮ, ᱡᱟᱦᱟᱸ ᱟᱛᱳ ᱨᱮ ᱵᱟᱵᱟ ᱛᱤᱞᱠᱟᱹ ᱢᱟᱹᱡᱷᱤᱭ ᱡᱟᱱᱟᱢ ᱞᱮᱱᱟ, ᱚᱱᱟ ᱟᱛᱳ ᱨᱮ ᱩᱱᱤ ᱥᱳᱫᱷ ᱞᱟᱹᱜᱤᱫ ᱪᱟᱞᱟᱣ ᱞᱮᱱᱟᱭ, ᱠᱷᱳᱡᱽ ᱛᱚᱞᱟᱥ ᱠᱤ ᱚᱱᱟ ᱟᱛᱳ ᱨᱮ ᱱᱤᱛᱚᱜ ᱪᱮᱫ ᱞᱮᱠᱟ ᱯᱚᱨᱤᱥᱛᱷᱤᱛᱤ ᱢᱮᱱᱟᱜᱼᱟ᱾ ᱯᱟᱸᱡᱟ ᱯᱟᱸᱡᱟ ᱛᱮ ᱯᱟᱸᱡᱟ ᱧᱟᱢ ᱠᱮᱫᱟᱭ ᱡᱮ ᱱᱤᱛᱚᱜ ᱫᱚ ᱚᱱᱟ ᱟᱛᱳ ᱨᱮᱫᱚ ᱥᱟᱱᱛᱟᱲ ᱫᱚ ᱵᱟᱹᱱᱩᱜ ᱠᱚᱣᱟ, ᱡᱚᱛᱚ ᱠᱚ ᱞᱟᱜᱟ ᱴᱟᱺᱰᱤ ᱦᱚᱪᱚᱭᱮᱱᱟ᱾ ᱟᱨ ᱛᱤᱞᱟᱹᱠ ᱫᱷᱟᱨᱤ ᱢᱚᱴᱟᱢᱩᱴᱤ ᱢᱮᱱᱟᱜ ᱠᱚᱣᱟ, ᱢᱟᱱᱮ ᱴᱤᱠᱟᱹ ᱫᱷᱟᱨᱤ᱾ ᱩᱱᱠᱩ ᱠᱚ ᱢᱮᱱᱫᱟ, ᱱᱚᱣᱟ ᱫᱚ ᱥᱮᱫᱟᱭ ᱠᱷᱚᱱ ᱜᱮ ᱟᱞᱮ ᱛᱤᱞᱟᱹᱠ ᱫᱷᱟᱨᱤ ᱣᱟᱞᱟ, ᱢᱟᱱᱮ ᱟᱞᱮ ᱵᱟᱵᱽᱲᱮ ᱠᱚᱜᱮ ᱢᱮᱱᱟᱜ ᱞᱮᱭᱟ᱾ ᱞᱮᱠᱤᱱ ᱥᱟᱪᱪᱟᱭ ᱚᱱᱟ ᱠᱟᱛᱷᱟ ᱵᱟᱝ ᱠᱟᱱᱟ᱾ ᱚᱱᱟ ᱟᱹᱛᱩ ᱠᱷᱚᱱ, ᱚᱱᱟ ᱟᱹᱛᱩ ᱨᱮᱱ ᱦᱚᱲ ᱚᱠᱟ ᱠᱚ ᱧᱤᱨ ᱮᱱᱟ, ᱱᱤᱛᱚᱜ ᱫᱷᱟᱹᱵᱤᱡ ᱥᱚᱨᱠᱟᱨᱟᱜ ᱨᱮᱠᱚᱨᱰ ᱨᱮᱦᱚᱸ ᱵᱟᱹᱱᱩᱜᱼᱟ᱾ ᱪᱮᱫᱟᱜ ᱠᱚ ᱧᱤᱨ ᱮᱱᱟ, ᱚᱱᱟ ᱠᱷᱟᱴᱚ ᱢᱟᱪᱷᱟ ᱛᱤᱧ ᱞᱟᱹᱭ ᱛᱟᱵᱚᱱᱟ᱾ ᱡᱚᱠᱷᱚᱱ ᱛᱤᱞᱠᱟᱹ ᱢᱟᱹᱡᱷᱤ ᱦᱟᱨᱟ ᱡᱩᱣᱟᱹᱱ ᱮᱱᱟᱭ, ᱟᱡ ᱵᱟᱵᱟ ᱵᱚᱸᱜᱟ ᱛᱟᱞᱟᱭᱮᱱᱟᱭ ᱦᱩᱰᱤᱧ ᱨᱮᱜᱮ, ᱢᱟᱹᱡᱷᱤ ᱨᱮᱱᱟᱜ ᱯᱳᱥᱴ ᱟᱡ ᱜᱮᱠᱚ ᱮᱢᱟᱫᱮᱭᱟ, ᱱᱟᱭᱠᱮ ᱦᱚᱸ ᱟᱡ ᱜᱮ ᱛᱟᱦᱮᱸ ᱠᱟᱱᱟᱭ᱾ ᱡᱟᱦᱟᱱᱟᱜ ᱨᱮᱜᱮ ᱩᱱᱤ ᱫᱚ ᱥᱚᱢᱟᱡᱽ ᱨᱮ ᱫᱩᱠ ᱫᱚᱨᱫ ᱟᱹᱰᱤ ᱜᱚᱨᱚᱡᱽ ᱛᱮ ᱦᱟᱛᱟᱣᱮᱫ ᱛᱟᱦᱮᱸᱱᱟ᱾ ᱡᱮᱞᱮᱠᱟ ᱵᱤᱡᱚᱭ ᱵᱟᱹᱵᱩ ᱞᱟᱹᱭ ᱠᱮᱜᱼᱟ ᱠᱤ ᱡᱟᱦᱟᱱᱟᱜ ᱜᱮ ᱦᱩᱭ ᱠᱚᱜ ᱠᱮᱭᱟ, ᱤᱝᱨᱮᱡᱽ ᱠᱚᱠᱚ ᱦᱮᱡ ᱠᱚᱜᱼᱟ ᱛᱚ ᱢᱟᱹᱡᱷᱤ ᱜᱮᱠᱚ ᱯᱟᱸᱡᱟᱭ ᱠᱮᱭᱟ᱾ ᱢᱤᱫᱴᱮᱡ ᱥᱮᱨᱮᱧ ᱵᱚᱱ ᱟᱸᱡᱚᱢ ᱟᱠᱟᱫᱼᱟ ᱱᱤᱛ ᱨᱮᱦᱚᱸ, ᱡᱚᱛᱚ ᱨᱟᱪᱟ ᱨᱮᱵᱚ ᱥᱮᱨᱮᱧᱟ ᱥᱚᱦᱨᱟᱭ ᱜᱟᱫᱚᱭ ᱨᱟᱦᱟᱛᱮ, ᱚᱱᱟ ᱜᱟᱹᱭ ᱠᱟᱲᱟ ᱢᱟ ᱡᱟᱛᱮ ᱛᱟᱞᱮ ᱜᱷᱚᱨ ᱛᱚᱣᱟ ᱢᱟ ᱵᱟᱝ᱾ ᱥᱚᱪᱟᱣ ᱠᱟᱛᱮ ᱧᱮᱞ ᱯᱮ, ᱜᱟᱹᱭ ᱠᱟᱲᱟ ᱫᱚ ᱥᱟᱸᱜᱮ ᱜᱮᱛᱟ ᱠᱚᱣᱟ ᱠᱚ, ᱜᱷᱚᱨ ᱛᱚᱣᱟ ᱜᱮ ᱵᱟᱝ ᱡᱩᱴᱟᱹᱜ ᱠᱟᱱ ᱛᱟᱠᱚᱣᱟ᱾ ᱪᱤᱠᱟᱹᱛᱮ? ᱱᱟᱥᱮᱱᱟᱜ ᱨᱤᱱ ᱮᱢ ᱦᱟᱛᱟᱣ ᱠᱟᱜ ᱠᱮᱭᱟ ᱢᱟᱦᱟᱡᱟᱱ ᱠᱚᱴᱷᱮᱱ, ᱟᱫᱚ ᱚᱱᱟ ᱥᱩᱫ ᱴᱟᱠᱟ ᱢᱟ ᱵᱟᱢ ᱮᱢ ᱪᱟᱵᱟ ᱫᱟᱲᱮᱭᱟᱜ ᱜᱮ, ᱨᱤᱱ ᱩᱯᱚᱨ ᱨᱤᱱ ᱠᱚ ᱡᱚᱲᱟᱣ ᱠᱮ, ᱨᱤᱱ ᱮᱢ ᱮᱢ ᱛᱮᱜᱮ ᱡᱮᱛᱱᱟᱢ ᱥᱚᱝ ᱠᱮᱭᱟ, ᱡᱚᱛᱚ ᱥᱚᱝ ᱪᱟᱵᱟᱭ ᱨᱮᱦᱚᱸ ᱟᱢᱟᱜ ᱨᱤᱱ ᱫᱚ ᱵᱟᱝ ᱥᱳᱫᱷ ᱠᱚᱜᱼᱟ᱾ ᱩᱱ ᱨᱮᱜᱮ ᱱᱚᱣᱟ ᱫᱚᱠᱚ ᱥᱮᱨᱮᱧ ᱞᱮᱜᱼᱟ, ᱜᱟᱹᱭ ᱠᱟᱲᱟ ᱢᱟ ᱡᱟᱛᱮ ᱛᱟᱞᱮ ᱜᱷᱚᱨ ᱛᱚᱣᱟ ᱢᱟ ᱵᱟᱝ, ᱱᱤᱨᱟᱹᱧ ᱱᱟᱜᱟᱹᱧ ᱠᱚᱫᱚ, ᱱᱤᱨᱟᱹᱧ ᱱᱟᱯᱟᱹᱧ ᱠᱚᱫᱚ, ᱫᱤᱠᱩ ᱯᱩᱥᱤ ᱧᱮᱞ ᱛᱮᱠᱚ ᱧᱤᱨ ᱯᱷᱟᱨᱟᱠ᱾ ᱛᱚ ᱡᱟᱭᱦᱳᱠ, ᱤᱝᱨᱮᱡᱽ ᱡᱚᱠᱷᱚᱱ ᱠᱚ ᱦᱤᱡᱩᱜ ᱠᱟᱱ ᱛᱟᱦᱮᱱᱟ ᱵᱟᱨ ᱵᱟᱨ, ᱛᱚ ᱢᱮᱱ ᱠᱮᱭᱟ ᱠᱚ, "ᱮᱭᱟ, ᱢᱟᱹᱡᱷᱤ ᱦᱤᱡᱩᱜ ᱮ ᱛᱚᱵᱮ ᱥᱮ᱾" ᱟᱵᱚ ᱫᱚ ᱡᱟᱦᱟᱱᱟᱜ ᱜᱮ ᱢᱟᱹᱡᱷᱤ ᱵᱟᱭ ᱞᱟᱦᱟ ᱞᱮᱱᱠᱷᱟᱱ ᱵᱟᱵᱚ ᱛᱟᱲᱟᱢ ᱞᱟᱦᱟᱜᱼᱟ᱾ ᱞᱮᱠᱤᱱ ᱱᱮᱛᱟᱨ ᱫᱚᱵᱚᱱ ᱮᱰᱵᱷᱟᱱᱥ ᱧᱚᱜ ᱠᱟᱱᱟ, ᱢᱟᱹᱡᱷᱤ ᱚᱠᱚᱭ ᱯᱩᱪᱷᱟᱹᱣ ᱮ ᱠᱟᱱᱟ? ᱩᱱ ᱨᱮᱫᱚ ᱠᱚ ᱢᱮᱱ ᱠᱮᱭᱟ, "ᱢᱟᱹᱡᱷᱤ ᱵᱟᱭ ᱦᱤᱡᱩᱜ ᱫᱷᱟᱹᱵᱤᱡ ᱫᱚ ᱟᱞᱮ ᱵᱟᱞᱮ ᱠᱟᱹᱢᱤᱭᱟ", ᱤᱱᱟᱹᱜ ᱛᱮᱫᱚ ᱡᱟᱦᱟᱱᱟᱜ ᱜᱮ ᱠᱟᱱᱟ᱾ ᱛᱚ ᱯᱨᱚᱛᱮᱠ ᱵᱟᱨ ᱜᱮ ᱩᱱᱤ ᱫᱚ ᱫᱮᱨᱤᱭᱟᱭ, ᱛᱚ ᱠᱚ ᱢᱮᱛᱟᱭ ᱠᱟᱱᱟ, "ᱟᱨᱮ, ᱵᱟᱨ ᱵᱟᱨ ᱟᱢ ᱫᱚᱢ ᱫᱮᱨᱤᱭᱮᱫᱟ, ᱯᱨᱚᱛᱮᱠ ᱵᱟᱨᱮᱢ ᱫᱮᱨᱤᱭᱟ, ᱪᱮᱫ ᱟᱢ ᱫᱚ ᱢᱟᱱᱮ ᱫᱷᱟᱸᱫᱷᱟᱢ ᱵᱮᱱᱟᱣ ᱟᱠᱟᱜᱼᱟ?" ᱟᱫᱚᱭ ᱢᱮᱱᱫᱟ, "ᱥᱟᱦᱮᱵᱽ, ᱤᱧ ᱫᱚ ᱠᱟᱹᱴᱤᱡ ᱤᱧ ᱵᱚᱸᱜᱟ ᱵᱩᱨᱩ ᱧᱚᱜᱚᱜ ᱠᱟᱱ ᱛᱟᱦᱮᱱᱟ᱾" ᱟᱫᱚ ᱚᱠᱟ ᱞᱮᱠᱟᱢ ᱵᱚᱸᱜᱟ ᱵᱩᱨᱩᱜ ᱠᱟᱱ ᱛᱟᱦᱮᱱᱟ? ᱢᱮᱱᱫᱟ, "ᱟᱞᱮ ᱨᱮᱱ ᱢᱮᱱᱟᱜ ᱠᱚ ᱛᱟᱞᱮᱭᱟ ᱡᱟᱦᱮᱨ ᱢᱟᱹᱲᱟᱹᱭ ᱠᱚᱨᱮ, ᱢᱟᱨᱟᱝ ᱯᱩᱱᱟᱹᱭ ᱢᱟᱹᱡᱷᱤ ᱛᱷᱟᱱ ᱠᱚᱨᱮ, ᱡᱟᱦᱮᱨ ᱮᱨᱟ, ᱢᱟᱨᱟᱝ ᱵᱩᱨᱩ, ᱩᱱᱠᱩ ᱠᱚᱜᱮ ᱛᱷᱚᱲᱟᱧ ᱧᱩᱢ ᱦᱟᱞᱟᱝ ᱮᱫ ᱠᱚ ᱛᱟᱦᱮᱱᱟ᱾" ᱟᱫᱚ ᱩᱱᱠᱩ ᱢᱟᱛᱚ ᱢᱮᱱᱟᱜ ᱠᱚᱣᱟ, ᱡᱟᱦᱟᱸᱭ ᱤᱝᱨᱮᱡᱽ ᱠᱚ ᱦᱮᱡ ᱞᱮᱱᱟ, ᱩᱱᱠᱩ ᱫᱚ ᱟᱬᱜᱚᱢ ᱪᱷᱟᱯ ᱣᱟᱞᱟ ᱠᱚ ᱛᱟᱦᱮᱸ ᱠᱟᱱᱟ᱾ ᱟᱫᱚ ᱠᱚ ᱢᱮᱱᱫᱟ, "ᱟᱨᱮ, ᱟᱯᱮ ᱦᱚᱸᱯᱮ ᱵᱚᱸᱜᱟᱜ ᱠᱟᱱᱟ?" ᱢᱮᱱᱫᱟ, "ᱦᱮᱸ ᱥᱟᱦᱮᱵᱽ, ᱟᱞᱮ ᱦᱚᱸ ᱨᱮᱱ ᱵᱚᱸᱜᱟ ᱢᱮᱱᱟᱜ ᱠᱚ ᱛᱟᱞᱮᱭᱟ᱾" ᱫᱚᱠᱚ ᱢᱮᱛᱟ ᱠᱟᱱᱟ, ᱟᱯᱮ ᱨᱮᱱ ᱵᱚᱸᱜᱟ ᱫᱚ ᱚᱠᱟ ᱧᱮᱞ ᱦᱚᱸ ᱵᱟᱠᱚ ᱧᱮᱞ ᱧᱟᱢᱚᱜᱼᱟ, ᱫᱟᱨᱮ ᱵᱩᱴᱟᱹ ᱨᱮᱯᱮ ᱵᱚᱸᱜᱟᱜᱼᱟ, ᱫᱷᱤᱨᱤ ᱯᱮ ᱵᱚᱸᱜᱟᱜᱼᱟ, ᱱᱚᱣᱟ ᱠᱟᱦᱚᱸ ᱪᱮᱫ ᱧᱟᱢᱚᱜᱼᱟ? ᱱᱚᱣᱟ ᱫᱚ ᱟᱞᱮ ᱨᱮᱱ ᱧᱮᱞᱮ ᱯᱮ, ᱱᱩᱭ ᱜᱮ ᱡᱚᱛᱚ ᱨᱚᱠᱚᱢ ᱛᱮ ᱵᱟᱪᱞᱟᱣ ᱯᱮᱭᱟ᱾ ᱟᱫᱚ ᱢᱮᱱᱫᱟ, ᱵᱟᱝ ᱥᱟᱦᱮᱵᱽ, ᱱᱩᱭ ᱦᱚᱛᱮ ᱛᱮᱜᱮ ᱟᱞᱮ ᱫᱚ ᱡᱤᱣᱮᱫ ᱢᱮᱱᱟᱜ ᱞᱮᱭᱟ᱾ ᱛᱚ ᱢᱮᱱᱫᱟᱭ, ᱪᱮᱫ ᱠᱚ ᱱᱩᱭ ᱫᱚ ᱮᱢᱟ ᱯᱮ ᱠᱟᱱᱟ? ᱢᱮᱱᱫᱟ, ᱪᱮᱫ ᱞᱮ ᱠᱷᱚᱡᱚᱜ ᱠᱟᱱᱟ? ᱮᱢᱟ ᱞᱮ ᱠᱟᱱᱟ, ᱪᱟᱥ ᱟᱵᱟᱫ ᱮᱫᱟᱞᱮ, ᱪᱟᱥ ᱟᱵᱟᱫ ᱨᱮᱞᱮ ᱠᱷᱚᱡᱚᱜ ᱠᱟᱱᱟ, ᱱᱟᱯᱟᱭ ᱛᱮ ᱦᱩᱲᱩ ᱦᱮᱲᱮ ᱠᱚ ᱦᱩᱭᱩᱜ ᱠᱟᱱ ᱛᱟᱞᱮᱭᱟ᱾ ᱟᱫᱚ ᱢᱤᱫ ᱫᱷᱟᱣ ᱵᱤᱰᱟᱹᱣ, ᱢᱮᱱᱫᱟ ᱠᱚ, ᱵᱤᱰᱟᱹᱣ ᱛᱟᱢᱟᱞᱮ ᱟᱢᱨᱮᱱ ᱵᱚᱸᱜᱟ᱾ ᱛᱚ ᱵᱤᱰᱟᱹᱣ ᱮᱭᱟ ᱵᱚᱱ ᱪᱮᱫ ᱞᱮᱠᱟ? ᱟᱞᱮ ᱢᱮᱨᱚᱢ ᱞᱮ ᱮᱢᱟᱢᱟ, ᱟᱢ ᱫᱚ ᱩᱱᱤ ᱵᱚᱸᱜᱟ ᱠᱟᱭ ᱛᱟᱞᱮ ᱢᱮ᱾ ᱫᱤᱱ ᱱᱮᱰᱟᱭᱮᱱᱟ, ᱚᱠᱛᱚ ᱥᱮᱴᱮᱨᱮᱱᱟ, ᱟᱛᱳ ᱢᱚᱬᱮ ᱦᱚᱲ ᱠᱚ ᱡᱟᱨᱣᱟᱭᱮᱱᱟ, ᱤᱝᱨᱮᱡᱽ ᱥᱟᱦᱮᱵᱽ ᱠᱚᱠᱚ ᱦᱮᱡ ᱮᱱᱟ᱾ ᱟᱫᱚ ᱢᱮᱨᱚᱢ ᱦᱚᱸᱠᱚ ᱮᱢᱟᱫᱮᱭᱟ ᱠᱷᱟᱱ ᱢᱮᱬᱦᱮᱫ ᱨᱮ᱾ ᱱᱚᱣᱟ ᱫᱚ ᱢᱤᱫᱴᱮᱱ ᱠᱟᱞᱯᱚᱱᱤᱠ ᱠᱟᱛᱷᱟ ᱞᱮᱠᱟ ᱵᱩᱡᱷᱟᱹᱜ ᱠᱟᱱᱟ, ᱞᱮᱠᱤᱱ ᱡᱮᱛᱱᱟ ᱚᱱᱚᱞᱤᱭᱟᱹ ᱠᱚ ᱚᱞ ᱟᱠᱟᱫᱟ, ᱚᱱᱟᱨᱮ ᱧᱮᱞ ᱧᱟᱢᱚᱜ ᱠᱟᱱᱟ ᱡᱮ ᱚᱱᱠᱟ ᱢᱮᱱᱟᱜᱼᱟ᱾ ᱟᱫᱚ ᱛᱤᱞᱠᱟᱹ ᱵᱟᱵᱟ ᱫᱚ ᱱᱟᱭᱠᱮ ᱦᱚᱸ ᱛᱟᱦᱮᱸ ᱠᱟᱱᱟᱭ ᱟᱨ ᱟᱹᱰᱤ ᱨᱩᱥᱤᱠᱟ, ᱯᱟᱹᱦᱤᱞ ᱨᱮᱱ ᱦᱚᱲ ᱫᱚ ᱟᱹᱰᱤ ᱨᱩᱥᱤᱠᱟ, ᱡᱚᱛᱚ ᱜᱮ ᱞᱟᱜᱽᱵᱷᱟᱜᱽ ᱞᱟᱜᱽᱵᱷᱟᱜᱽ ᱠᱚ ᱛᱟᱦᱮᱱ ᱠᱟᱱ ᱛᱟᱦᱮᱱᱟ᱾ ᱡᱮᱥᱮ ᱱᱤᱛᱚᱜ ᱢᱤᱫᱴᱮᱱ ᱦᱮᱡ ᱟᱠᱟᱱ ᱛᱟᱵᱚᱱᱟ, ᱱᱩᱭ ᱛᱤ ᱪᱩᱴ ᱪᱩᱴᱩᱜ ᱠᱟᱱ ᱛᱟᱭᱟ ᱛᱩᱢᱫᱟᱜ ᱪᱮᱴᱟᱜ ᱞᱟᱹᱜᱤᱫ, ᱢᱮᱱᱠᱷᱟᱱ ᱟᱵᱚ ᱵᱚᱱ ᱦᱟᱹᱯᱤᱫ ᱦᱟᱛᱟᱲ ᱠᱟᱫᱮᱭᱟ᱾ ᱠᱷᱮᱨ ᱴᱷᱤᱠ ᱜᱮᱭᱟ᱾ ᱟᱫᱚ ᱪᱤᱠᱟᱹᱭᱮᱱᱟ, ᱵᱚᱸᱜᱟ ᱵᱩᱨᱩ ᱠᱚ ᱥᱤᱸᱫᱩᱨ ᱫᱟᱜ ᱠᱚ ᱦᱤᱨᱤᱭᱟᱜ ᱠᱚᱣᱟ, ᱥᱤᱸᱫᱩᱨ ᱠᱟᱡᱚᱨ ᱦᱤᱨᱤᱭᱟᱜ ᱠᱚᱣᱟ᱾ ᱛᱟᱠᱟᱨ ᱵᱟᱫ ᱫᱚ ᱛᱤᱨᱭᱳ ᱚᱨᱚᱝ ᱮ ᱪᱷᱩᱴᱟᱹᱣ ᱮᱱᱟᱭ᱾ ᱟᱨ ᱛᱤᱨᱭᱳ ᱚᱨᱚᱝ ᱛᱮᱜᱮ ᱚᱬᱦᱮᱭᱮᱫᱟᱭ ᱡᱮ, "ᱦᱮ ᱵᱚᱸᱜᱟ ᱵᱩᱨᱩ ᱠᱚ, ᱛᱤᱦᱤᱧ ᱫᱚ ᱟᱹᱰᱤ ᱢᱩᱦᱤᱢ ᱨᱮ ᱢᱮᱱᱟᱧᱟ, ᱢᱮᱬᱦᱮᱫ ᱨᱮᱱ ᱢᱮᱨᱚᱢ ᱥᱟᱦᱮᱵᱽ ᱠᱚᱠᱚ ᱥᱟᱢᱟᱝ ᱮᱫᱤᱧᱟ, ᱵᱟᱹᱧ ᱛᱚᱯᱟᱜᱮ ᱠᱟᱱᱟ ᱠᱷᱟᱱ ᱟᱯᱮ ᱯᱮ ᱢᱤᱪᱷᱟᱹᱜ ᱠᱟᱱᱟ᱾ ᱟᱨ ᱫᱷᱚᱨᱚᱢ ᱟᱞᱮᱭᱟᱜ ᱫᱚ ᱢᱤᱪᱷᱟᱹ ᱜᱮ ᱛᱟᱞᱮᱭᱟ, ᱵᱚᱫᱱᱟᱢᱚᱜ ᱛᱟᱞᱮᱭᱟ, ᱭᱟᱱᱤ ᱠᱤ ᱟᱞᱮᱭᱟᱜ ᱫᱷᱚᱨᱚᱢ ᱫᱚ ᱞᱟᱯᱟ ᱞᱩᱸᱰᱟᱹᱜᱼᱟ, ᱫᱷᱚᱨᱚᱢ ᱜᱮ ᱟᱫᱚᱜ ᱛᱟᱯᱮᱭᱟ ᱛᱚ ᱟᱯᱮ ᱦᱚᱸᱯᱮ ᱟᱫᱚᱜᱼᱟ᱾ ᱛᱚ ᱱᱚᱣᱟ ᱵᱤᱰᱟᱹᱣ ᱢᱩᱦᱤᱢ ᱨᱮ ᱢᱟ ᱜᱚᱲᱚᱣᱟᱹᱧ ᱯᱮ᱾" ᱩᱱᱤ ᱫᱚ ᱚᱱᱟ ᱛᱤᱨᱭᱳ ᱚᱨᱚᱝ ᱛᱮ ᱚᱱᱟ ᱜᱮ ᱚᱬᱦᱮᱭᱮᱫᱟ, ᱪᱷᱟᱹᱲᱱᱤ ᱢᱟᱱᱛᱟᱨ ᱮᱫᱟᱭ᱾ ᱛᱤᱨᱭᱳ ᱚᱨᱚᱝ, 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 ᱛᱤᱨ ᱪᱚᱝ ᱩᱱᱤ ᱢᱮᱬᱦᱮᱫ ᱨᱮᱱ ᱢᱮᱨᱚᱢ ᱫᱚ ᱛᱤᱨᱭᱳ ᱛᱮ ᱢᱟᱜ ᱠᱮᱫᱮᱭᱟᱭ, ᱟᱡ ᱦᱚᱸ ᱵᱟᱭ ᱵᱩᱡᱽ ᱞᱮᱫᱟᱭᱟ᱾ ᱡᱚᱠᱷᱚᱱ ᱦᱚᱸᱥ ᱦᱮᱡ ᱟᱫᱮᱭᱟ ᱛᱚ ᱧᱮᱞᱮ ᱠᱟᱱᱟ ᱢᱮᱨᱚᱢ ᱫᱚᱭ ᱜᱷᱚᱞᱴᱟᱣ ᱟᱠᱟᱱᱟ, ᱢᱟᱭᱟᱝ ᱛᱟᱭ ᱰᱤᱝ ᱰᱟᱜᱩᱨ ᱡᱚᱨᱚ ᱟᱠᱟᱱᱟ ᱟᱨ ᱤᱝᱨᱮᱡᱽ ᱠᱚᱫᱚ ᱠᱚ ᱤᱠᱲᱩᱢ ᱟᱠᱟᱱᱟ᱾ ᱛᱚ ᱱᱤᱛᱚᱜᱟᱜ ᱯᱚᱨᱤᱥᱛᱷᱤᱛᱤ ᱨᱮ ᱟᱵᱚᱨᱮᱱᱟᱜ ᱱᱚᱣᱟ ᱤᱱᱟᱹᱜ ᱥᱚᱠᱛᱚ ᱫᱷᱚᱨᱚᱢ ᱫᱮᱭᱟ ᱠᱟᱛᱮ ᱮᱴᱟᱜ ᱥᱮᱫ ᱵᱚ ᱢᱚᱦᱰᱟᱭᱮᱱᱟ᱾ ᱵᱤᱪᱟᱨ ᱪᱟᱹᱦᱤ ᱢᱟᱹᱡᱷᱤ ᱠᱚ, ᱡᱮᱞᱮᱠᱟ ᱱᱚᱰᱮ ᱧᱩᱛᱩᱢ ᱠᱚ ᱧᱩᱢ ᱦᱟᱞᱟᱝ ᱠᱮᱫ ᱛᱤᱧᱟ ᱵᱟᱝ ᱛᱚ ᱡᱷᱟᱲᱠᱷᱚᱸᱰ ᱯᱨᱚᱫᱮᱥ ᱚᱫᱷᱭᱚᱠᱥ ᱢᱟᱹᱡᱷᱤ ᱯᱟᱨᱜᱟᱱᱟ ᱢᱟᱱᱰᱣᱟ ᱨᱮᱱ, ᱤᱧ ᱫᱚ ᱢᱟᱹᱡᱷᱤ ᱯᱟᱨᱜᱟᱱᱟ ᱢᱟᱱᱰᱣᱟ ᱨᱮᱱ ᱚᱫᱷᱭᱚᱠᱥ ᱠᱟᱱ ᱛᱟᱵᱚᱱᱤᱧ ᱡᱷᱟᱲᱠᱷᱚᱸᱰ ᱯᱨᱚᱫᱮᱥ ᱨᱮ᱾ ᱟᱛᱳ ᱦᱤᱥᱟᱹᱵ ᱛᱮᱯᱮ ᱢᱮᱱ ᱠᱷᱟᱱ ᱟᱛᱳ ᱨᱮᱫᱚ ᱤᱧ ᱵᱟᱵᱟ ᱦᱚᱸ ᱢᱟᱹᱡᱷᱤ ᱠᱟᱱ ᱜᱮᱭᱟ᱾ ᱞᱮᱠᱤᱱ ᱥᱟᱣᱟᱞ ᱱᱚᱰᱮ ᱨᱟᱠᱟᱵ ᱠᱟᱱᱟ, ᱱᱤᱛᱚᱜ ᱨᱮᱱ ᱢᱟᱹᱡᱷᱤ ᱠᱚ ᱪᱮᱫ ᱵᱚᱱ ᱪᱤᱠᱟᱹ ᱠᱟᱱᱟ? ᱟᱛᱳ ᱟᱛᱳ ᱨᱮ ᱦᱟᱱᱟ ᱱᱟᱣᱟ ᱯᱩᱡᱟᱹ ᱦᱩᱭᱩᱜ ᱢᱟ, ᱫᱚᱢᱮ ᱥᱟᱡᱟᱣ ᱥᱟᱯᱲᱟᱣ ᱠᱟᱛᱮ ᱵᱚ ᱪᱟᱞᱟᱜᱼᱟ, ᱞᱮᱠᱤᱱ ᱟᱵᱚᱨᱮᱱ ᱢᱟᱦᱟᱯᱩᱨᱩᱥ ᱠᱚ ᱢᱤᱫ ᱪᱩᱯᱩᱫ ᱟᱫᱣᱟ ᱪᱟᱣᱞᱮ, ᱵᱟᱨ ᱟᱸᱡᱽᱞᱮ ᱜᱟᱱ ᱵᱟᱦᱟ ᱟᱨ ᱯᱮᱭᱟ ᱯᱩᱱᱭᱟ ᱜᱟᱱ ᱟᱜᱚᱨᱵᱟᱹᱛᱤ ᱫᱷᱟᱨᱟᱣ ᱞᱟᱹᱜᱤᱫ ᱦᱚᱸ ᱥᱚᱢᱚᱭ ᱵᱟᱵᱚᱱ ᱧᱟᱢ ᱮᱫᱟ ᱥᱮ ᱜᱚᱨᱚᱡᱽ ᱵᱟᱹᱱᱩᱜᱼᱟ᱾ ᱟᱨ ᱪᱟᱸᱫᱟᱢ ᱠᱚᱭ ᱠᱚᱣᱟ 10 ᱴᱟᱠᱟ ᱜᱟᱱ, ᱱᱚᱣᱟ ᱧᱩᱛᱩᱢ ᱛᱮ ᱛᱚ ᱛᱤ ᱡᱟᱸᱜᱟ ᱦᱚᱲᱢᱚ ᱢᱚᱜ ᱠᱟᱱ ᱛᱟᱵᱚᱱᱟ᱾ ᱚᱠᱟ ᱞᱮᱠᱟᱱ ᱦᱚᱲ ᱠᱟᱱᱟ ᱵᱚᱱ? ᱟᱯᱱᱮ ᱟᱯ ᱨᱮᱵᱚᱱ ᱥᱟᱣᱟᱞᱚᱜ ᱢᱟ᱾ ᱛᱚ ᱡᱟᱭᱦᱳᱠ, ᱱᱚᱜᱼᱚ ᱱᱚᱝᱠᱟ ᱠᱟᱛᱷᱟ ᱛᱟᱦᱮᱸ ᱠᱟᱱᱟ, ᱞᱮᱠᱤᱱ ᱱᱤᱱᱟᱹᱜ ᱥᱩᱢᱩᱝ ᱦᱚᱸ ᱵᱟᱝ ᱛᱟᱦᱮᱸ ᱠᱟᱱᱟ᱾ ᱡᱮᱭᱥᱮ ᱚᱛ ᱦᱩᱲᱩ ᱪᱟᱣᱞᱮ ᱠᱚᱢᱟ ᱠᱚ ᱨᱮᱡ ᱵᱚᱱ ᱛᱟᱦᱮᱱ ᱜᱮ, ᱟᱨᱡᱟᱣᱟᱜ᱾ ᱟᱵᱚᱨᱮᱱ ᱛᱤᱨᱞᱟᱹ ᱠᱚ ᱵᱟᱹᱦᱩ ᱵᱤᱴᱤ ᱪᱮᱛᱟᱱ ᱨᱮᱦᱚᱸ ᱵᱟᱹᱲᱤᱡ ᱱᱚᱡᱚᱨ ᱛᱟᱦᱮᱸ ᱞᱮᱱ ᱛᱟᱠᱚᱣᱟ᱾ ᱩᱱ ᱨᱮᱜᱮ ᱞᱟᱹᱲᱦᱟᱹᱭ ᱫᱚ ᱮᱦᱚᱵ ᱟᱠᱟᱱᱟ᱾ ᱡᱚᱠᱷᱚᱱ ᱟᱡ ᱵᱟᱵᱟ ᱫᱚ ᱵᱚᱸᱜᱟ ᱛᱟᱞᱟᱣ ᱟᱠᱟᱱᱟ, ᱟᱡ ᱜᱚᱜᱚᱭ ᱨᱩᱣᱟᱹᱜ ᱠᱟᱱ ᱛᱟᱦᱮᱸᱫᱼᱟ᱾ ᱟᱡ ᱜᱚᱜᱚᱭ ᱨᱩᱣᱟᱹᱜ ᱛᱩᱞᱩᱡ ᱜᱮ ᱫᱟᱠᱷᱟᱱ ᱫᱟᱜ ᱤᱫᱤᱭᱟᱭ ᱠᱟᱱ ᱛᱟᱦᱮᱸᱱᱟ ᱛᱤᱞᱠᱟᱹ ᱵᱟᱵᱟ᱾ ᱩᱱᱨᱮ ᱢᱮᱛᱟᱭ ᱠᱟᱱᱟ, "ᱵᱟᱹᱵᱩ, ᱤᱧ ᱢᱟ ᱱᱤᱛ ᱵᱟᱝ ᱫᱷᱤᱱᱟᱹᱝ ᱤᱧ ᱜᱩᱡᱩᱜ ᱜᱮᱭᱟ, ᱞᱮᱠᱤᱱ ᱥᱟᱶᱛᱟ ᱨᱮ ᱡᱮ ᱱᱟᱦᱟᱪᱟᱨ ᱦᱩᱭᱩᱜ ᱠᱟᱱᱟ, ᱚᱱᱟ ᱞᱟᱹᱜᱤᱫ ᱟᱣᱟᱡᱽ ᱩᱴᱷᱟᱹᱣ ᱢᱮ, ᱚᱱᱟ ᱞᱟᱹᱜᱤᱫ ᱞᱟᱹᱲᱦᱟᱹᱭ ᱢᱮ᱾ ᱤᱧ ᱵᱟᱧᱪᱟᱣ ᱠᱟᱛᱮ ᱫᱚᱢ ᱪᱤᱠᱟᱹᱧᱟ? ᱥᱚᱢᱟᱡᱽ ᱵᱟᱧᱪᱟᱣ ᱢᱮ᱾" ᱩᱱ ᱨᱮᱜᱮ ᱚᱱᱟ ᱫᱚ ᱠᱤᱨᱤᱭᱟᱹᱭ ᱦᱟᱛᱟᱣ ᱠᱮᱫᱟ᱾ ᱠᱤᱨᱤᱭᱟᱹᱭ ᱦᱟᱛᱟᱣ ᱠᱮᱫᱟ ᱟᱨ ᱢᱮᱱ ᱠᱮᱫᱟ ᱠᱤ ᱡᱟᱦᱟᱸ ᱜᱮ ᱱᱟᱦᱟᱪᱟᱨ ᱦᱩᱭᱩᱜᱼᱟ, ᱤᱧ ᱫᱚ ᱡᱤᱣᱤ ᱟᱞᱟᱭ ᱱᱟᱹᱯᱤᱛ ᱤᱧ ᱞᱟᱹᱲᱦᱟᱹᱭᱟ᱾ ᱚᱱᱠᱟ ᱜᱮ ᱢᱤᱫᱴᱮᱡ ᱥᱟᱦᱮᱵᱽ ᱧᱩᱛᱩᱢ ᱠᱞᱤᱵᱞᱮᱱᱰ ᱥᱟᱦᱮᱵᱽ, ᱚᱱᱟ ᱡᱤᱞᱟᱹ ᱨᱮᱱ ᱠᱚᱞᱮᱠᱴᱚᱨ ᱛᱟᱦᱮᱸ ᱠᱟᱱᱟᱭ, ᱤᱝᱨᱮᱡᱽ ᱠᱚᱞᱮᱠᱴᱚᱨ᱾ ᱩᱱᱤ ᱫᱚ ᱟᱹᱰᱤ ᱵᱟᱹᱲᱤᱡ ᱱᱚᱡᱚᱨ ᱛᱮ ᱧᱮᱞᱮᱫ ᱠᱚ ᱛᱟᱵᱚᱱ ᱛᱟᱦᱮᱱᱟ ᱟᱵᱚᱨᱮᱱ ᱛᱤᱨᱞᱟᱹ ᱠᱚ᱾ ᱛᱚ 13 ᱡᱟᱱᱩᱣᱟᱨᱤ 1784, 13 ᱡᱟᱱᱩᱣᱟᱨᱤ 1784 ᱦᱤᱞᱳᱜ ᱫᱚ ᱚᱱᱠᱟ ᱜᱮ ᱟᱠᱚ ᱟᱛᱳ ᱛᱮ ᱦᱤᱡᱩᱜ ᱠᱟᱱ ᱛᱟᱦᱮᱸᱜᱼᱟᱭ᱾ ᱩᱱᱤ ᱫᱚ ᱛᱟᱞᱮ ᱫᱟᱨᱮ ᱨᱮ ᱫᱮᱡ ᱟᱠᱟᱱ ᱛᱟᱦᱮᱱᱟ, ᱛᱟᱞᱮ ᱫᱟᱨᱮ ᱠᱷᱚᱱ ᱜᱮ ᱛᱮᱨᱟᱝ ᱞᱮᱫᱮᱭᱟᱭ, ᱢᱤᱫ ᱥᱟᱨ ᱨᱮᱜᱮ ᱛᱮᱨᱟᱝ ᱦᱟᱨᱟᱲ ᱠᱮᱫᱮᱭᱟ ᱟᱨ ᱥᱟᱫᱚᱢ ᱪᱮᱛᱟᱱ ᱠᱷᱚᱱᱮ ᱧᱩᱨ ᱞᱮᱫᱮᱭᱟ᱾ ᱦᱟᱦᱟᱠᱟᱨ ᱢᱟᱪᱟᱣ ᱮᱱᱟ, "ᱟᱨᱮ ᱥᱟᱞᱟ, ᱠᱚᱞᱮᱠᱴᱚᱨ ᱞᱮᱠᱟᱱᱤᱡ ᱠᱚ ᱛᱮᱨᱟᱝ ᱠᱮᱫᱮᱭᱟ, ᱚᱠᱚᱭ ᱞᱮᱠᱟᱱᱤᱡ ᱱᱩᱭ ᱫᱚᱭ ᱛᱮᱨᱟᱝ ᱠᱮᱫᱮᱭᱟ, ᱚᱠᱚᱭ ᱜᱚᱡ ᱠᱮᱫᱮᱭᱟ ᱱᱩᱭ ᱫᱚ?" ᱡᱟᱵ ᱦᱚᱲ ᱟᱨᱚ ᱯᱩᱞᱤᱥ ᱠᱚᱠᱚ ᱦᱮᱡ ᱮᱱᱟ, ᱛᱚᱠᱚ ᱧᱮᱞ ᱮᱫᱟ᱾ ᱱᱚᱜᱼᱚ ᱱᱚᱝᱠᱟᱱᱟᱜ ᱟᱹᱯᱟᱹᱲᱤ ᱩᱱ ᱨᱮᱜᱮ ᱤᱝᱨᱮᱡᱽ ᱠᱚᱫᱚ ᱯᱨᱚᱛᱷᱚᱢ ᱵᱟᱨ ᱠᱚ ᱧᱮᱞ ᱠᱮᱫᱟ᱾ ᱢᱮᱱᱫᱟ ᱠᱚ, "ᱚᱠᱟ ᱞᱮᱠᱟᱱᱟᱜ ᱭᱟ ᱱᱚᱣᱟ ᱫᱚ?" ᱱᱚᱛᱮ ᱵᱚᱞᱚᱣᱟᱭ ᱠᱟᱱ, ᱩᱰᱩᱠ ᱵᱟᱠᱚ ᱫᱟᱲᱮᱭᱟᱜ ᱠᱟᱱ ᱛᱟᱦᱮᱱᱟ᱾ ᱢᱮᱱᱫᱟ ᱠᱚ, "ᱱᱚᱛᱮ ᱵᱚᱱ ᱯᱟᱨᱚᱢ ᱮᱫᱟ ᱛᱚ ᱟᱨᱚᱭ ᱦᱩᱲᱩᱝᱚᱜ ᱠᱟᱱᱟ, ᱱᱚᱛᱮ ᱵᱚᱱ ᱯᱟᱹᱪᱷᱞᱟᱹᱭ ᱮᱫᱟ ᱛᱚ ᱱᱚᱛᱮ ᱠᱚᱪᱟᱜ ᱠᱟᱱᱟ᱾" ᱟᱝᱨᱮᱡᱽ ᱯᱟᱦᱞᱤ ᱵᱟᱨ ᱠᱟᱵ ᱫᱮᱠᱷᱟ, ᱡᱚᱠᱷᱚᱱ ᱠᱞᱤᱵᱞᱮᱱᱰ ᱠᱚ ᱛᱩᱧ ᱦᱟᱨᱟᱲ ᱠᱮᱫᱮᱭᱟ, ᱩᱱᱨᱮ ᱥᱟᱨ ᱫᱚᱠᱚ ᱧᱮᱞ ᱞᱮᱫᱟ ᱟᱝᱨᱮᱡᱽ ᱠᱚᱫᱚ᱾ ᱚᱨ ᱩᱰᱩᱠ ᱮᱫᱟ ᱠᱚ, ᱩᱱᱨᱮ ᱦᱚᱸ ᱰᱷᱟᱝᱚᱜ ᱠᱟᱱᱟ, ᱟᱨ ᱴᱷᱮᱞᱟᱣ ᱟᱫᱮᱨᱟᱭ ᱠᱟᱱᱟ ᱠᱚ, ᱩᱱᱨᱮ ᱟᱨᱚ ᱜᱚᱵᱟᱜ ᱠᱟᱱᱟᱭ᱾ ᱛᱚ ᱱᱚᱝᱠᱟ ᱠᱟᱛᱮ ᱦᱩᱭᱱᱟ᱾ ᱛᱟᱭᱚᱢ ᱛᱮ ᱜᱷᱳᱥᱱᱟ ᱦᱩᱭᱱᱟ ᱠᱤ ᱛᱤᱞᱠᱟᱹ ᱢᱟᱹᱡᱷᱤ ᱫᱚ ᱚᱠᱚᱭ ᱠᱟᱱᱟ, ᱚᱠᱚᱭ ᱱᱩᱭ ᱫᱚ ᱛᱮᱨᱟᱝ ᱠᱮᱫᱟ᱾ ᱛᱚ ᱛᱤᱞᱠᱟᱹ ᱢᱟᱹᱡᱷᱤ, ᱛᱤᱞᱠᱟᱹ ᱢᱟᱹᱡᱷᱤ ᱧᱩᱛᱩᱢ ᱦᱮᱡ ᱮᱱᱟ᱾ ᱛᱚ ᱛᱤᱞᱠᱟᱹ ᱢᱟᱹᱡᱷᱤ ᱧᱩᱛᱩᱢ ᱦᱮᱡ ᱮᱱᱟ, ᱛᱚ ᱥᱟᱞᱟ ᱜᱷᱳᱥᱱᱟ ᱮᱱᱟ, ᱯᱩᱨᱟᱹ ᱟᱹᱛᱩ ᱨᱮᱦᱚᱸ ᱜᱷᱳᱥᱱᱟ ᱦᱩᱭᱱᱟ ᱠᱤ ᱱᱩᱭ ᱫᱚ ᱥᱟᱵᱚᱜ ᱢᱟ᱾ ᱛᱚ ᱠᱤᱪᱷᱩ ᱜᱟᱱ ᱟᱵᱚ ᱛᱟᱞᱟ ᱨᱮᱠᱚ ᱪᱟᱸᱰᱟᱞ ᱦᱚᱲ ᱠᱚ ᱛᱟᱦᱮᱱ ᱠᱟᱱᱟ, ᱱᱟᱥᱮᱱᱟᱜ ᱯᱚᱭᱥᱟ ᱛᱮ ᱛᱤᱞᱠᱟᱹ ᱢᱩᱨᱢᱩ ᱥᱟᱵ ᱨᱮᱭᱟᱜ ᱠᱚ ᱠᱚᱥᱴᱚ ᱪᱮᱥᱴᱟ ᱠᱮᱫᱟ, ᱩᱱ ᱨᱮᱦᱚᱸ ᱵᱟᱠᱚ ᱥᱟᱵ ᱫᱟᱲᱮᱭᱟᱫᱮ ᱛᱟᱦᱮᱸᱫ᱾ ᱩᱱ ᱨᱮᱦᱚᱸ ᱩᱱᱨᱮ ᱟᱡ ᱨᱮᱱ ᱴᱤᱢ ᱨᱮ ᱦᱟᱢᱞᱟ ᱦᱩᱭᱱᱟ, ᱞᱮᱠᱤᱱ ᱟᱡ ᱫᱚᱭ ᱫᱟᱹᱲ ᱯᱩᱪᱩᱡ ᱞᱮᱱᱟ᱾ ᱞᱮᱠᱤᱱ ᱟᱝᱨᱮᱡᱽ ᱠᱚ ᱡᱮᱭᱥᱮ ᱚᱱᱟ ᱟᱹᱛᱩ ᱟᱛᱟᱨ ᱠᱚ ᱜᱷᱳᱥᱱᱟ ᱠᱮᱫᱟ ᱠᱤ ᱡᱩᱫᱤ ᱵᱟᱭ ᱥᱟᱢᱟᱝᱚᱜᱼᱟ, ᱛᱚ ᱱᱚᱣᱟ ᱟᱹᱛᱩ ᱞᱮ ᱟᱛᱟᱨ ᱪᱟᱵᱟᱭᱟ, ᱢᱟᱱᱮ ᱯᱩᱨᱟᱹ ᱠᱮ ᱯᱩᱨᱟᱹ ᱵᱟᱥᱛᱤ ᱞᱮ ᱡᱩᱸᱰᱤᱭᱟᱜᱼᱟ᱾ ᱛᱚᱵ ᱡᱟᱠᱮ ᱛᱤᱞᱠᱟᱹ ᱢᱟᱹᱡᱷᱤ ᱫᱚ ᱟᱡ ᱛᱮᱜᱮ, ᱛᱤᱞᱠᱟᱹ ᱢᱩᱨᱢᱩ ᱫᱚ ᱟᱡ ᱛᱮᱜᱮ ᱥᱟᱨᱮᱱᱰᱟᱨ ᱮᱱᱟᱭ᱾ ᱟᱨ ᱚᱸᱰᱮ ᱠᱚ ᱟᱨᱮᱥᱴ ᱠᱮᱫᱮᱭᱟ᱾ ᱥᱟᱫᱚᱢ ᱪᱟᱲᱵᱚᱨ ᱠᱚ ᱛᱚᱞ ᱠᱟᱛᱮ ᱠᱚ ᱫᱚᱢᱮ ᱡᱷᱟᱹᱞ ᱠᱚ ᱤᱫᱤ ᱠᱮᱫᱮᱭᱟ, ᱢᱟᱱᱮ ᱵᱷᱟᱜᱚᱞᱯᱩᱨ ᱠᱷᱚᱱ ᱥᱩᱞᱛᱟᱱᱜᱚᱸᱡᱽ 7 ᱠᱤᱞᱳᱢᱤᱴᱟᱨ ᱠᱚ ᱥᱟᱜᱟᱲ ᱠᱮᱫᱮᱭᱟ, ᱢᱟᱱᱮ ᱚᱨ ᱠᱟᱛᱮ ᱥᱟᱫᱚᱢ ᱪᱩᱴᱤ ᱨᱮ᱾ ᱮᱱ ᱨᱮᱦᱚᱸ ᱵᱟᱭ ᱜᱚᱡ ᱞᱮᱱᱟ᱾ ᱱᱩᱭ ᱫᱚ ᱢᱨᱤᱛᱩ ᱫᱚᱱᱰ ᱨᱮᱭᱟᱜ ᱥᱟᱡᱟ ᱫᱚ ᱞᱟᱦᱟ ᱛᱮᱜᱮ ᱦᱩᱭ ᱪᱩᱠᱟᱹᱣ ᱟᱠᱟᱱᱟ, ᱜᱷᱳᱥᱱᱟ ᱟᱠᱟᱱ ᱛᱟᱦᱮᱱᱟ᱾ ᱛᱟᱭᱚᱢ ᱛᱮ ᱪᱤᱠᱟᱹᱭᱮᱱᱟ? ᱢᱮᱱᱫᱟ ᱠᱚ ᱱᱩᱭ ᱫᱚ ᱱᱚᱝᱠᱟ ᱛᱮᱫᱚ ᱵᱟᱭ ᱜᱩᱡᱩᱜᱼᱟ᱾ ᱩᱱ ᱨᱮᱫᱚ ᱠᱚ ᱪᱤᱠᱟᱹ ᱠᱮᱫᱮᱭᱟ? ᱯᱷᱟᱸᱥᱤ ᱠᱮᱫᱮᱭᱟ ᱠᱚ᱾ ᱯᱷᱟᱸᱥᱤ ᱠᱟᱛᱮ ᱦᱚᱸ ᱢᱮᱫ ᱛᱟᱭ ᱫᱚ ᱚᱱᱠᱟ ᱠᱚᱭᱚᱜ ᱠᱟᱱ ᱛᱟᱦᱮᱱᱟ ᱡᱮ ᱦᱚᱲ ᱠᱚ ᱢᱮᱱᱫᱟ ᱱᱩᱭ ᱫᱚ ᱡᱤᱣᱮᱫ ᱜᱮᱭᱟᱭ, ᱵᱟᱭ ᱜᱩᱡᱩᱜᱼᱟ᱾ ᱟᱫᱚ ᱠᱚ ᱢᱮᱱᱫᱟ ᱵᱟᱝ ᱭᱟ, ᱵᱟᱝ, ᱯᱟᱹᱦᱤᱞ ᱫᱚ ᱜᱩᱞᱤ ᱠᱚ ᱢᱟᱨᱟᱣ ᱟᱫᱮ ᱛᱟᱦᱮᱱᱟ᱾ ᱢᱤᱫ ᱠᱟᱹᱴᱤᱡ ᱢᱤᱥᱴᱮᱠ ᱮᱫ ᱛᱟᱵᱚᱱᱟ, ᱥᱚᱨᱤ᱾ ᱜᱩᱞᱤ ᱠᱚ ᱢᱟᱨᱟᱣ ᱟᱫᱮᱭᱟ, ᱛᱚ ᱜᱩᱞᱤ ᱛᱮᱦᱚᱸ ᱵᱟᱭ ᱜᱩᱡᱩᱜ ᱠᱟᱱ ᱛᱟᱦᱮᱱᱟ᱾ ᱛᱚ ᱠᱚ ᱢᱮᱱᱫᱟ, "ᱟᱨᱮ, ᱱᱩᱭ ᱫᱚ ᱵᱟᱭ ᱜᱩᱡᱩᱜᱼᱟ, ᱚᱛ ᱫᱷᱚᱨᱚᱢ ᱫᱟᱲᱮ ᱦᱮᱱᱟᱜ ᱛᱟᱭᱟ ᱥᱮ ᱱᱩᱭ ᱴᱷᱮᱡ ᱫᱚ?" ᱩᱱ ᱨᱮᱫᱚ ᱯᱷᱤᱨ ᱠᱚ ᱟᱠᱟ ᱠᱮᱫᱮᱭᱟ, ᱢᱮᱱᱫᱟ ᱠᱚ, "ᱚᱛ ᱠᱷᱚᱡ ᱫᱚ ᱚᱪᱚᱜᱮ, ᱚᱛ ᱠᱷᱚᱱᱮᱢ ᱚᱪᱚᱜᱮᱭᱟ ᱛᱚᱵᱮ ᱜᱩᱡᱩᱜᱼᱟᱭ᱾" ᱛᱚ ᱚᱱᱮ ᱯᱮ ᱜᱟᱹᱲᱤ, ᱠᱟᱰᱟ ᱜᱟᱹᱲᱤ ᱜᱟᱱ ᱵᱟᱹᱨᱩ ᱥᱟᱦᱟᱱ ᱨᱮ ᱩᱱᱤ ᱫᱚᱠᱚ ᱨᱟᱯᱟᱜ ᱟᱠᱟᱫᱮᱭᱟ᱾ ᱤᱱᱟᱹ ᱛᱟᱭᱚᱢ ᱨᱮᱦᱚᱸ ᱠᱚ ᱵᱚᱛᱚᱨᱚᱜ ᱠᱟᱱ ᱛᱟᱦᱮᱱᱟ᱾ ᱚᱱᱟ ᱪᱮᱫ ᱠᱚ ᱢᱮᱛᱟᱜ ᱠᱟᱱᱟ, ᱥᱟᱨᱟ ᱥᱮᱸᱜᱮᱞ ᱰᱟᱹᱦᱤ ᱪᱟᱵᱟᱭᱮᱱ ᱨᱮᱦᱚᱸ ᱛᱟᱭᱚᱢ ᱛᱮ ᱟᱨᱦᱚᱸ ᱠᱚ ᱴᱷᱩ ᱴᱷᱩᱣᱟᱜ ᱠᱟᱱ ᱛᱟᱦᱮᱸᱫ᱾ ᱛᱚ ᱛᱤᱞᱠᱟᱹ ᱢᱟᱹᱡᱷᱤ ᱜᱮ ᱚᱱᱠᱟᱱ ᱥᱚᱠᱥ ᱠᱟᱱᱟ ᱡᱮ ᱯᱷᱟᱭᱥᱞᱟ ᱯᱮ ᱫᱷᱟᱣ ᱠᱚ ᱵᱚᱫᱚᱞ ᱞᱮᱫᱟ᱾ ᱡᱮᱞᱮᱠᱟ ᱚᱱᱟ ᱟᱹᱛᱩ ᱵᱟᱧᱪᱟᱣ ᱞᱟᱹᱜᱤᱫ ᱩᱱᱤ ᱠᱳᱥᱤᱥ ᱠᱮᱫᱟ, ᱟᱹᱛᱩ ᱦᱚᱲ ᱵᱟᱧᱪᱟᱣ ᱞᱟᱹᱜᱤᱫ ᱠᱳᱥᱤᱥ ᱠᱮᱫᱟᱭ᱾ ᱱᱤᱛᱚᱜ ᱟᱵᱚ ᱟᱹᱛᱩ ᱦᱚᱸ ᱩᱡᱟᱹᱲᱚᱜ ᱠᱟᱱᱟ᱾ ᱚᱠᱚᱭ ᱯᱨᱚᱭᱟᱥᱟᱭ? ᱪᱮᱫ ᱞᱮᱠᱟ ᱵᱚ ᱯᱨᱚᱭᱟᱥᱟ? ᱪᱮᱫ ᱪᱮᱫ ᱠᱚᱵᱚ ᱥᱛᱷᱟᱯᱤᱛ ᱞᱮᱠᱷᱟᱱ ᱟᱵᱚ ᱵᱚᱱ ᱥᱛᱷᱟᱯᱤᱛᱚᱜᱼᱟ? ᱥᱚᱪᱟᱣ ᱠᱟᱛᱮ ᱧᱮᱞ ᱢᱟᱵᱚᱱ ᱡᱮ ᱟᱵᱚᱨᱮᱱ ᱢᱟᱦᱟᱯᱩᱨᱩᱥ ᱠᱚ ᱞᱟᱹᱜᱤᱫ ᱟᱵᱚ ᱥᱚᱢᱚᱭ ᱵᱟᱵᱚ ᱩᱰᱩᱠ ᱫᱟᱲᱮᱭᱟᱜ ᱠᱟᱱᱟ᱾ ᱱᱤᱛᱚᱜ ᱦᱚᱸ ᱯᱚᱨᱤᱥᱛᱷᱤᱛᱤ ᱫᱚ ᱚᱱᱠᱟ ᱜᱮᱭᱟ᱾ ᱱᱤᱛᱚᱜ ᱡᱮᱥᱮ ᱱᱚᱣᱟ ᱵᱚᱥᱛᱤ ᱩᱡᱟᱹᱲᱚᱜᱼᱟ, ᱚᱠᱟ ᱥᱮᱫ ᱯᱮ ᱵᱤᱥᱛᱷᱟᱯᱤᱛᱚᱜᱼᱟ? ᱚᱠᱟᱨᱮ ᱟᱯᱮᱭᱟᱜ ᱡᱟᱦᱮᱨ ᱢᱟᱹᱲᱤ ᱛᱟᱦᱮᱱᱟ? ᱚᱠᱟᱨᱮ ᱯᱮ ᱵᱚᱸᱜᱟ ᱵᱩᱨᱩᱜᱼᱟ? ᱟᱯᱮᱭᱟᱜ ᱯᱟᱨᱟᱵᱽ ᱯᱩᱱᱟᱹᱭ ᱢᱟᱹᱡᱷᱤ ᱛᱷᱟᱱ ᱵᱟᱧᱪᱟᱜᱼᱟ ᱛᱚ? ᱱᱚᱣᱟ ᱞᱟᱹᱜᱤᱫ ᱵᱤᱪᱟᱨ ᱢᱮᱱᱟᱜᱼᱟ ᱥᱮ ᱵᱟᱝ? ᱟᱛᱳ ᱨᱮᱯᱮ ᱵᱤᱪᱟᱹᱨ ᱟᱠᱟᱫ ᱥᱮ ᱵᱟᱝ? ᱯᱟᱛᱟ ᱵᱟᱝ, ᱱᱤᱝᱠᱟᱹᱱ ᱦᱚᱲ ᱴᱷᱮᱱ ᱫᱚ ᱵᱟᱝ ᱥᱩᱪᱱᱟ ᱥᱮᱴᱮᱨ ᱟᱠᱟᱱᱟ᱾ ᱞᱮᱠᱤᱱ ᱡᱟᱵ ᱫᱷᱟᱹᱵᱤᱡ ᱟᱵᱚ ᱛᱤᱞᱠᱟᱹ ᱵᱟᱵᱟ ᱛᱟᱠᱚᱣᱟᱜ ᱠᱩᱠᱢᱩ ᱵᱟᱵᱚᱱ ᱯᱩᱨᱟᱹᱣᱟ, ᱩᱱᱤ ᱫᱷᱚᱨᱚᱢ ᱞᱟᱹᱜᱤᱫ ᱞᱟᱹᱲᱦᱟᱹᱭ ᱞᱮᱱᱟᱭ, ᱥᱟᱞᱠᱷᱟᱱ ᱢᱩᱨᱢᱩ ᱦᱚᱸ ᱫᱷᱚᱨᱚᱢ ᱞᱟᱹᱜᱤᱫ ᱞᱟᱹᱲᱦᱟᱹᱭ ᱠᱟᱱᱟᱭ᱾ ᱱᱩᱭ ᱫᱚ ᱫᱷᱚᱨᱚᱢ ᱠᱳᱰ ᱮ ᱢᱮᱱ ᱮᱫᱟᱭ, ᱪᱮᱫᱟᱜ ᱥᱮ ᱡᱚᱛᱚ ᱫᱷᱚᱨᱚᱢ ᱟᱹᱱᱤᱡ ᱫᱷᱚᱨᱚᱢ ᱠᱳᱰ ᱛᱟᱦᱮᱸ ᱛᱟᱠᱚᱣᱟ, ᱟᱵᱚᱣᱟᱜ ᱫᱷᱚᱨᱚᱢ ᱠᱳᱰ ᱵᱟᱹᱱᱩᱜᱼᱟ᱾ ᱡᱟᱦᱟᱸ ᱵᱷᱟᱥᱟ ᱛᱮ ᱟᱵᱚ ᱵᱚᱱ ᱵᱚᱸᱜᱟ ᱵᱩᱨᱩᱜ ᱠᱟᱱᱟ, ᱚᱱᱟ ᱨᱮᱱᱟᱜ ᱢᱟᱱᱚᱛ ᱵᱚᱱ ᱠᱷᱚᱡᱚᱜ ᱠᱟᱱᱟ, ᱚᱱᱟ ᱨᱮ ᱵᱟᱵᱚ ᱜᱚᱲᱚᱜ ᱠᱟᱱᱟ᱾ ᱩᱭᱦᱟᱹᱨ ᱢᱟᱵᱚ, ᱡᱩᱢᱤᱫ ᱠᱟᱛᱮ ᱡᱩᱫᱤ ᱵᱟᱵᱚ ᱞᱟᱹᱲᱦᱟᱹᱭᱟ ᱟᱨ ᱱᱚᱣᱟ ᱠᱚ ᱡᱩᱫᱤ ᱵᱟᱵᱚ ᱟᱥᱛᱟᱯᱤᱛᱟ, ᱛᱚ ᱡᱮᱞᱮᱠᱟ ᱛᱤᱞᱚᱠᱯᱩᱨ ᱨᱮ ᱱᱤᱛᱚᱜ ᱥᱟᱱᱛᱟᱲ ᱵᱟᱹᱱᱩᱜ ᱠᱚᱣᱟ, ᱴᱷᱤᱠ ᱫᱷᱤᱱᱟᱹᱝ ᱫᱤᱱ ᱱᱚᱣᱟ ᱠᱚᱨᱮ ᱟᱨ ᱱᱚᱣᱟ ᱠᱚ ᱟᱹᱛᱩ ᱫᱤᱥᱚᱢ ᱠᱚᱨᱮ ᱟᱵᱚ ᱦᱚᱲ ᱵᱟᱵᱚᱱ ᱧᱮᱞ ᱧᱟᱢᱚᱜᱼᱟ᱾ ᱚᱱᱟ ᱡᱩᱜᱽ ᱦᱚᱸ ᱥᱮᱴᱮᱨᱚᱜᱼᱟ᱾ ᱛᱤᱞᱠᱟᱹ ᱵᱟᱵᱟ ᱪᱮᱫ ᱞᱟᱹᱜᱤᱫ ᱞᱟᱹᱲᱦᱟᱹᱭ ᱞᱮᱱᱟᱭ? ᱟᱵᱚᱨᱮᱱ ᱛᱤᱨᱞᱟᱹ ᱦᱚᱯᱚᱱ ᱠᱚᱣᱟᱜ ᱤᱡᱽᱡᱚᱛ ᱵᱟᱧᱪᱟᱣ ᱞᱟᱹᱜᱤᱫ᱾ ᱞᱮᱠᱤᱱ ᱟᱵᱚᱨᱮᱱ ᱛᱤᱨᱞᱟᱹ ᱠᱚ ᱱᱤᱛᱚᱜ ᱥᱚᱢᱟᱡᱽ ᱯᱨᱚᱛᱤ ᱫᱚᱨᱚᱫ ᱜᱚᱨᱚᱡᱽ ᱜᱮ ᱵᱟᱵᱚ ᱪᱮᱫ ᱟᱠᱚ ᱠᱟᱱᱛᱮ ᱠᱩᱥᱤ ᱠᱩᱥᱤ ᱛᱮᱠᱚ ᱪᱷᱚᱱᱴᱟᱞ ᱪᱟᱞᱟᱜ ᱠᱟᱱᱟ ᱮᱴᱟᱜ ᱡᱟᱹᱛᱤᱭᱟᱜ ᱦᱚᱵᱚᱨ ᱨᱮ᱾ ᱠᱳᱥᱤᱥ ᱱᱚᱣᱟ ᱞᱟᱹᱜᱤᱫ ᱚᱠᱚᱭ ᱡᱤᱢᱢᱮᱫᱟᱨ ᱠᱟᱱᱟᱭ? ᱟᱨ ᱛᱟᱭᱱᱚᱢ ᱛᱮᱠᱚ ᱵᱤᱪᱟᱹᱨᱟ, ᱵᱟᱝᱭᱟ ᱯᱷᱟᱞᱱᱟ ᱦᱚᱯᱚᱱ ᱮᱨᱟ ᱫᱚ ᱫᱤᱠᱩ ᱴᱷᱮᱡ ᱡᱟᱶᱟᱭᱟ, ᱫᱮᱱ 7 ᱞᱟᱠᱷ ᱵᱚᱱ ᱰᱟᱲᱚᱢᱮᱭᱟ, ᱫᱮᱱ 5 ᱞᱟᱠᱷ ᱵᱚᱱ ᱰᱟᱲᱚᱢᱮᱭᱟ᱾ ᱛᱟᱭᱚᱢ ᱛᱮ ᱰᱟᱲᱚᱢ ᱠᱟᱛᱮ ᱪᱮᱫ ᱮᱢ ᱧᱟᱢᱟ? ᱞᱟᱦᱟᱛᱮ ᱛᱤᱥᱚᱢ ᱪᱮᱫ ᱟᱠᱟᱫ ᱠᱚᱣᱟ ᱠᱤ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱟᱯᱮ ᱛᱤᱨᱞᱟᱹ ᱠᱚᱣᱟᱜ ᱪᱮᱫ ᱡᱳᱜᱽᱫᱟᱱ ᱦᱩᱭᱩᱜ ᱪᱟᱹᱦᱤ? ᱫᱤᱠᱩ ᱯᱩᱥᱤ ᱴᱷᱮᱡ ᱟᱯᱮ ᱟᱞᱚ ᱯᱮ ᱡᱟᱶᱟᱭ, ᱚᱱᱟ ᱞᱟᱹᱜᱤᱫ ᱠᱚᱭ ᱢᱟᱹᱡᱷᱤ ᱦᱟᱲᱟᱢ ᱠᱚ ᱥᱤᱠᱷᱱᱟᱹᱛ ᱞᱮᱫ ᱯᱮᱭᱟ? ᱵᱟᱝ᱾ ᱞᱮᱠᱤᱱ ᱢᱤᱫᱴᱮᱡ ᱜᱟᱱ ᱟᱺᱜᱤᱨᱚᱜ ᱯᱮ ᱞᱟᱹᱭ ᱯᱮ ᱠᱟᱱᱟ, ᱵᱩᱰᱷᱟᱹᱱ ᱜᱚᱲᱟ ᱨᱮ ᱪᱮ ᱡᱟᱦᱟᱸ ᱨᱮᱱ ᱜᱮ ᱯᱮ ᱦᱮᱡ ᱟᱠᱟᱱ, ᱢᱤᱫᱴᱮᱡ ᱜᱟᱱ ᱟᱹᱭᱩᱨᱚᱜ ᱯᱮ, ᱜᱷᱚᱲᱟ ᱱᱟᱪ ᱞᱮᱠᱟ ᱟᱢ ᱵᱟᱵᱟ ᱴᱷᱮᱱ ᱠᱚ ᱧᱤᱨ ᱦᱤᱡᱩᱜᱼᱟ ᱢᱟᱹᱡᱷᱤ᱾ ᱤᱭᱟᱹ ᱞᱟᱹᱭ ᱯᱮ, ᱢᱟᱹᱡᱷᱤᱭᱟᱜ ᱱᱮᱛᱨᱤᱛ ᱨᱮ ᱜᱷᱚᱲᱟ ᱱᱟᱪ ᱞᱮᱠᱟ ᱟᱢ ᱵᱟᱵᱟ ᱴᱷᱮᱱ ᱠᱚ ᱧᱤᱨ ᱦᱤᱡᱩᱜᱼᱟ᱾ ᱟᱢ ᱨᱮᱱ ᱦᱚᱯᱚᱱ ᱮᱨᱟ ᱵᱟᱢ ᱥᱟᱢᱵᱲᱟᱣ ᱫᱟᱲᱮᱭᱟᱫᱮᱭᱟ, ᱥᱚᱢᱟᱡᱽ ᱮ ᱵᱚᱫᱱᱟᱢ ᱦᱚᱴᱚ ᱠᱟᱫᱟ, ᱥᱚᱢᱟᱡᱽ ᱮ ᱵᱚᱰᱮ ᱠᱟᱫᱟ᱾ ᱟᱞᱮ 5 ᱞᱟᱠᱷ ᱮᱢᱟᱞᱮ, ᱡᱚᱢᱟᱞᱮ, ᱯᱷᱤᱨᱤᱭᱟ ᱜᱚᱫᱚᱜ᱾ ᱤ ᱞᱮᱯᱲᱟ ᱞᱮ, ᱱᱚᱜᱼᱚ ᱱᱚᱝᱠᱟ ᱥᱚᱢᱟᱡᱽ ᱛᱟᱵᱚ᱾ ᱵᱤᱪᱟᱹᱨ ᱢᱟᱵᱚ, ᱱᱚᱣᱟ ᱵᱤᱪᱟᱹᱨ ᱤᱧ ᱵᱟᱹᱧ ᱠᱩᱥᱤᱭᱟᱜ ᱠᱟᱱᱟ, ᱥᱟᱯᱷᱟ ᱥᱟᱯᱷᱟ᱾ ᱟᱢ ᱛᱤᱨᱞᱟᱹ ᱦᱚᱯᱚᱱ ᱠᱚ ᱡᱮᱞᱮᱠᱟ ᱩᱱᱤ ᱟᱢᱮᱢ ᱥᱚᱪᱟᱣ ᱮᱫᱟ ᱠᱤ ᱮᱴᱟᱜ ᱨᱮᱠᱚ ᱡᱟᱶᱟᱭᱮᱫ ᱛᱟᱞᱮ ᱠᱷᱟᱡ ᱪᱮᱫ ᱥᱛᱷᱤᱛᱤ ᱦᱩᱭᱩᱜᱼᱟ ᱟᱞᱮᱭᱟᱜ ᱥᱚᱢᱟᱡᱽ ᱨᱮᱱᱟᱜ, ᱚᱱᱟ ᱫᱩᱞᱟᱹᱲ, ᱚᱱᱟ ᱮᱦᱥᱟᱥ ᱩᱱᱤ ᱟᱯᱮ ᱠᱚᱣᱟᱜ ᱢᱚᱱᱮ ᱨᱮ ᱪᱮᱫᱟᱜ ᱵᱟᱠᱚ ᱨᱚᱦᱚᱭᱮᱫᱼᱟ? ᱢᱟᱹᱡᱷᱤ ᱯᱟᱨᱜᱟᱱᱟ ᱫᱳᱥᱤᱫᱟᱨ ᱠᱟᱱᱟ ᱠᱚ ᱥᱮ ᱵᱟᱝ? ᱤᱧ ᱫᱚ ᱥᱤᱫᱷᱟᱹ ᱢᱟᱹᱡᱷᱤ ᱯᱟᱨᱜᱟᱱᱟ ᱨᱮᱜᱮ ᱴᱟᱨᱜᱮᱴ ᱠᱚᱣᱟ, ᱪᱮᱫᱟᱜ ᱥᱮ ᱚᱱᱟ ᱨᱮᱱ ᱤᱧ ᱦᱚᱸ ᱠᱟᱱ ᱜᱤᱭᱟᱹᱧ ᱯᱚᱫᱟᱫᱷᱤᱠᱟᱨᱤ ᱟᱨ ᱤᱧ ᱵᱟᱵᱟ ᱦᱚᱸ ᱢᱟᱹᱡᱷᱤ ᱠᱟᱱᱟᱭ᱾ ᱞᱮᱠᱤᱱ ᱯᱷᱤᱨ ᱵᱷᱤ ᱢᱟᱹᱡᱷᱤ ᱠᱚ ᱡᱟᱦᱟᱸ ᱜᱟᱞᱟᱛ ᱠᱟᱱᱟ ᱚᱱᱟ ᱥᱩᱫᱷᱟᱹᱨ ᱛᱟᱵᱚᱱ ᱯᱮ, ᱱᱚᱣᱟ ᱜᱮ ᱟᱨᱫᱟᱥ᱾ ᱟᱨ ᱫᱮᱞᱟ ᱵᱚᱱ ᱥᱚᱢᱟᱡᱽ ᱵᱟᱧᱪᱟᱣ ᱞᱟᱹᱜᱤᱫ ᱡᱩᱢᱤᱫ ᱠᱟᱛᱮ ᱵᱚ ᱞᱟᱹᱲᱦᱟᱹᱭᱟ᱾ ᱱᱚᱰᱮ ᱛᱤᱞᱠᱟᱹ ᱢᱟᱹᱡᱷᱤ ᱵᱟᱵᱟ ᱥᱛᱷᱟᱯᱤᱛᱚᱜᱼᱟᱭ, ᱛᱚ ᱡᱩᱜᱽ ᱡᱩᱜᱽ ᱫᱷᱟᱹᱵᱤᱡ ᱱᱚᱣᱟ ᱨᱚᱦᱚᱭᱚᱜᱼᱟ᱾ ᱟᱨ ᱫᱷᱤᱱᱟᱹᱝ ᱫᱤᱱ ᱯᱟᱛᱟ ᱪᱟᱞᱟᱜᱼᱟ ᱡᱮ ᱱᱚᱣᱟ ᱠᱚᱨᱮ ᱫᱚ ᱥᱟᱱᱛᱟᱲ ᱠᱚᱣᱟᱜ ᱜᱮ ᱡᱟᱢᱤᱱ ᱠᱚ ᱮᱠᱣᱟᱭᱟᱨ ᱟᱠᱟᱫᱟ᱾ ᱞᱮᱠᱤᱱ ᱱᱤᱱᱟᱹᱜ ᱢᱟᱨᱟᱝ ᱞᱟᱹᱲᱦᱟᱹᱭ ᱨᱮ ᱦᱚᱲ ᱫᱚ ᱛᱤᱱᱟᱹᱜ ᱦᱮᱱᱟᱜ ᱵᱚᱱᱟ? ᱟᱹᱰᱤ ᱠᱚᱢ᱾ ᱟᱨᱮ ᱱᱚᱣᱟ ᱠᱚ ᱠᱩᱠᱢᱩ ᱫᱚ, ᱟᱨᱮ ᱱᱚᱣᱟ ᱠᱚᱨᱮ ᱡᱮᱛᱱᱟ ᱟᱜᱟᱞ ᱵᱟᱜᱟᱞ ᱱᱮᱛᱟ ᱠᱚᱯᱮ ᱧᱮᱞᱮᱫ ᱠᱚᱣᱟ ᱥᱮ, ᱡᱟᱦᱟᱸᱭ ᱠᱚ ᱞᱟᱹᱭᱚᱜ ᱠᱟᱱᱟ ᱟᱞᱮ ᱫᱚ ᱱᱮᱛᱟ ᱠᱟᱱᱟᱞᱮ, ᱦᱟᱱᱟ ᱯᱟᱨᱴᱤ ᱱᱟᱣᱟ ᱯᱟᱨᱴᱤ, ᱩᱱᱠᱩ ᱠᱚᱣᱟᱜ ᱦᱟᱛᱟᱝ ᱨᱮᱫᱚ ᱱᱚᱣᱟ ᱩᱭᱦᱟᱹᱨ ᱫᱚ ᱦᱮᱡ ᱜᱮ ᱵᱟᱝ ᱦᱤᱡᱩᱜᱼᱟ᱾ ᱱᱚᱣᱟ ᱫᱚ ᱡᱟᱦᱟᱸᱭ ᱥᱚᱢᱟᱡᱽ ᱨᱮ ᱫᱚᱨᱚᱫ ᱜᱚᱨᱚᱡᱽ ᱦᱮᱱᱟᱜ ᱛᱟᱭᱟ, ᱥᱚᱢᱟᱡᱽ ᱞᱟᱹᱜᱤᱫ ᱡᱟᱦᱟᱸᱭ ᱠᱟᱹᱢᱤ ᱠᱟᱱᱟᱭ ᱟᱨ ᱥᱚᱢᱟᱡᱽ ᱨᱮ ᱡᱟᱦᱟᱸᱭ ᱛᱮᱛᱟᱝ ᱦᱮᱱᱟᱜ ᱛᱟᱭᱟ, ᱫᱤᱱᱟᱹᱢ ᱫᱤᱱ ᱪᱤᱠᱟᱹ ᱛᱮᱞᱮ ᱟᱴᱠᱟᱣᱟ, ᱚᱱᱠᱟᱱ ᱦᱚᱲᱟᱜ ᱩᱯᱟᱹᱡ ᱠᱟᱱᱟ, ᱵᱟᱠᱷᱟᱡ ᱵᱟᱠᱚ ᱥᱚᱫᱚᱨ ᱫᱟᱲᱮᱭᱟᱜᱼᱟ᱾ ᱱᱚᱣᱟ ᱞᱟᱹᱜᱤᱫ ᱥᱟᱭ ᱥᱟᱭ ᱥᱟᱨᱦᱟᱣᱮᱭᱟ ᱟᱵᱚᱨᱮᱱ ᱯᱨᱚᱫᱮᱥ ᱚᱫᱷᱭᱚᱠᱥ ᱢᱟᱱᱚᱛᱟᱱ ᱜᱚᱢᱠᱮ ᱫᱮᱣᱱᱟᱨᱟᱭᱚᱱ ᱢᱩᱨᱢᱩ, ᱡᱮ ᱱᱚᱣᱟᱭ ᱥᱚᱪᱟᱣ ᱧᱟᱢ ᱠᱮᱫᱟ ᱟᱨ ᱱᱚᱰᱮ ᱨᱚᱦᱚᱭ ᱞᱟᱹᱜᱤᱫ ᱱᱚᱰᱮ ᱨᱮᱱ ᱢᱟᱹᱡᱷᱤ ᱡᱟᱦᱟᱸᱭ ᱜᱚᱲᱚᱜ ᱠᱟᱱ ᱛᱟᱵᱚᱱᱟ, ᱩᱱᱤ ᱦᱚᱸᱧ ᱥᱟᱨᱦᱟᱣᱮᱭᱟ᱾ ᱞᱮᱠᱤᱱ ᱱᱚᱰᱮ ᱨᱮᱱ ᱢᱟᱹᱡᱷᱤᱭᱟᱜ ᱠᱚ ᱵᱟᱦᱠᱟᱣᱮᱭᱟ, "ᱮᱭ ᱭᱟ ᱫᱮᱣᱱᱟᱨᱟᱭᱚᱱ ᱢᱩᱨᱢᱩᱣᱟᱜ ᱠᱟᱛᱷᱟ ᱛᱮ ᱪᱮᱫ ᱞᱟᱹᱜᱤᱫ ᱮᱢ ᱪᱟᱞᱟᱜ ᱠᱟᱱᱟ?" ᱱᱚᱣᱟ ᱠᱚᱫᱚ ᱯᱚᱭᱥᱟ ᱠᱚ ᱦᱟᱛᱟᱣ ᱯᱮ ᱟᱨ ᱥᱟᱭᱤᱰᱚᱜ ᱯᱮ ᱥᱮ ᱪᱮᱫ ᱠᱚᱪᱚ ᱡᱟᱦᱟᱸᱭ, ᱞᱮᱠᱤᱱ ᱪᱚᱠ ᱫᱚ ᱵᱮᱱᱟᱜ ᱜᱮᱭᱟ᱾ ᱟᱨ ᱚᱸᱰᱮ ᱡᱟᱦᱟᱸᱭ ᱫᱚ ᱢᱩᱨᱛᱤ ᱫᱚᱠᱚ ᱥᱛᱷᱟᱯᱤᱛ ᱜᱮᱭᱟ, ᱞᱮᱠᱤᱱ ᱟᱵᱚ ᱵᱚ ᱞᱟᱹᱲᱦᱟᱹᱭᱟ, ᱱᱚᱣᱟ ᱞᱟᱹᱲᱦᱟᱹᱭ ᱢᱩᱠᱟᱢ ᱫᱷᱟᱹᱵᱤᱡ ᱵᱚ ᱤᱫᱤᱭᱟ ᱟᱨ ᱵᱚ ᱡᱤᱛᱠᱟᱹᱨᱚᱜᱼᱟ ᱟᱨ ᱵᱚᱱ ᱥᱛᱷᱟᱯᱤᱛ ᱜᱮᱭᱟ᱾ ᱛᱚ ᱥᱟᱭ ᱥᱟᱭ ᱜᱩᱱᱢᱟᱱ ᱥᱟᱨᱦᱟᱣ ᱟᱵᱚ ᱯᱨᱚᱫᱮᱥ ᱚᱫᱷᱭᱚᱠᱥ ᱫᱮᱣᱱᱟᱨᱟᱭᱚᱱ ᱢᱩᱨᱢᱩ ᱜᱚᱢᱠᱮ, ᱡᱮ ᱱᱤᱝᱠᱟᱹ ᱩᱭᱦᱟᱹᱨ ᱟᱹᱜᱩ ᱠᱟᱛᱮ ᱱᱚᱣᱟ ᱨᱮᱱᱟᱜ ᱯᱨᱳᱜᱨᱟᱢ ᱦᱩᱭᱩᱜ ᱠᱟᱱᱟ᱾ ᱟᱨ ᱫᱷᱤᱱᱟᱹᱝ ᱫᱤᱱ ᱟᱯᱮ